ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱜᱤᱧ ᱥᱟᱹᱜᱩᱱ ᱫᱟᱨᱟᱢᱮᱫ ᱯᱮ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱟᱨᱦᱚᱸ ᱢᱤᱫᱴᱮᱱ ᱱᱟᱣᱟ ᱵᱷᱤᱰᱤᱭᱳ ᱟᱱᱛᱮᱧ ᱦᱮᱡ ᱟᱠᱟᱱ ᱛᱟᱵᱚᱱᱟ᱾ ᱚᱱᱟ ᱫᱚ ᱱᱚᱣᱟ ᱠᱟᱱᱟ, ᱟᱹᱰᱤ ᱵᱟᱲᱟᱭ ᱡᱚᱝ ᱨᱮᱭᱟᱜ ᱞᱟᱹᱠᱛᱤᱭᱟᱱᱟᱜ ᱟᱨ ᱢᱤᱫᱴᱮᱱ ᱟᱹᱰᱤ ᱥᱚᱲᱚᱢ ᱜᱟᱵᱮ ᱨᱟᱥᱟᱣᱟᱱᱟᱜ ᱱᱚᱣᱟ ᱠᱟᱹᱦᱱᱤ ᱠᱟᱱᱟ ᱥᱮ ᱠᱟᱢ ᱠᱟᱱᱟ᱾ ᱚᱠᱟᱴᱟᱜ ᱫᱚ ᱵᱟᱯᱞᱟ ᱛᱟᱭᱱᱚᱢ ᱜᱤᱫᱽᱨᱟᱹ ᱡᱩᱨᱤᱯᱟᱹᱨᱤ ᱠᱟᱛᱮᱫ ᱟᱵᱚ ᱫᱚ ᱱᱟᱹᱭᱦᱟᱹᱨ ᱛᱮ ᱛᱤᱱ ᱨᱮ ᱪᱟᱞᱟᱜ ᱠᱚ ᱮᱦᱚᱵ ᱫᱟ, ᱛᱚᱵᱮ ᱵᱟᱹᱦᱩ ᱠᱩᱲᱤ ᱛᱟᱭᱱᱚᱢ ᱨᱮ ᱠᱚᱲᱟ ᱪᱮᱫᱟᱜ ᱴᱷᱮᱸᱜᱟᱭ ᱥᱟᱵ ᱤᱫᱤᱭᱟ, ᱪᱮᱫᱟᱜ ᱮ ᱜᱚᱜ ᱤᱫᱤᱭᱟ ᱴᱷᱮᱸᱜᱟ? ᱱᱚᱣᱟ ᱨᱮᱭᱟᱜ ᱯᱚᱨᱚᱢᱯᱚᱨᱟ, ᱱᱚᱣᱟ ᱨᱮᱭᱟᱜ ᱱᱟᱭ ᱱᱟᱜᱟᱢ ᱚᱠᱟ ᱠᱚ ᱮᱦᱚᱵ ᱮᱱᱟ, ᱚᱱᱟ ᱨᱮᱭᱟᱜ ᱠᱤᱥᱟᱹ ᱜᱮ ᱱᱚᱣᱟ ᱢᱮᱛᱟᱜ ᱢᱮ ᱱᱚᱣᱟ ᱵᱷᱤᱰᱤᱭᱳ ᱛᱟᱞᱮ ᱨᱮ ᱩᱪᱷᱟᱹᱱᱚᱜ ᱠᱟᱱ ᱛᱟᱵᱚᱱᱟ᱾ ᱟᱫᱚ ᱡᱟᱦᱟᱸᱭ ᱜᱮ ᱥᱟᱱᱛᱟᱲ ᱥᱟᱶᱛᱟ ᱨᱮ ᱨᱚᱲ ᱟᱹᱜᱩ ᱠᱟᱱ ᱠᱟᱛᱷᱟ ᱠᱚ ᱢᱮᱱᱟᱜᱼᱟ ᱟᱹᱱᱤᱡ, ᱟᱸᱡᱚᱢ ᱵᱟᱲᱟ ᱟᱠᱟᱱᱟ, ᱞᱟᱹᱭᱟᱠᱚ ᱟᱨ ᱚᱞ ᱦᱚᱸᱠᱚ ᱚᱞ ᱵᱟᱲᱟ ᱟᱠᱟᱜᱼᱟ ᱡᱮ ᱵᱟᱝᱢᱟ ᱛᱤᱨᱮ ᱠᱚᱲᱟ ᱠᱚ ᱵᱟᱹᱦᱩ ᱟᱫᱮᱭᱟ, ᱟᱫᱚ ᱠᱚ ᱢᱮᱱᱟ, "ᱟᱞᱮ ᱫᱚ ᱵᱟᱹᱵᱩ ᱞᱮ ᱦᱚᱲᱜᱚᱨ ᱟᱫᱮ ᱪᱚ, ᱟᱨ ᱠᱷᱟᱡ ᱫᱚ ᱯᱚᱯᱲᱚ ᱴᱩᱴᱠᱚ ᱞᱮ ᱟᱠᱟᱣ ᱟᱫᱮ ᱪᱚ", ᱱᱚᱝᱠᱟ ᱠᱚ ᱜᱟᱞᱢᱟᱨᱟᱣ ᱵᱟᱲᱟᱭᱟ᱾ ᱟᱨ ᱠᱩᱲᱤ ᱥᱮᱫ ᱠᱷᱚᱡ ᱠᱚ ᱜᱟᱞᱢᱟᱨᱟᱣᱟ ᱡᱮ ᱵᱟᱝᱢᱟ ᱟᱞᱮ ᱢᱟ ᱢᱚᱴᱟ ᱰᱟᱹᱨ ᱞᱮ ᱟᱵ ᱠᱟᱫᱮ ᱢᱟᱹᱭ ᱢᱟ ᱪᱚ, ᱦᱮᱸ, ᱪᱷᱟᱛᱟᱨ ᱩᱢᱩᱞ ᱞᱮ ᱧᱟᱢ ᱟᱫᱮ, ᱟᱹᱰᱤ ᱢᱚᱡᱽ ᱚᱠᱚᱡ ᱚᱲᱟᱜ᱾ ᱟᱫᱚ ᱱᱚᱝᱠᱟ ᱵᱚᱱ ᱜᱟᱞᱢᱟᱨᱟᱣ ᱵᱟᱲᱟᱭᱟ᱾ ᱱᱚᱛᱮ ᱠᱷᱚᱡ ᱠᱚ ᱜᱟᱞᱢᱟᱨᱟᱣᱟ ᱯᱚᱯᱲᱚ ᱴᱚᱴᱠᱚ, ᱟᱨ ᱱᱟᱛᱮ ᱠᱷᱚᱡ ᱜᱟᱞᱢᱟᱨᱟᱣᱟ ᱪᱷᱟᱛᱟᱨ ᱩᱢᱩᱞ, ᱵᱟᱠᱷᱟᱡ ᱢᱚᱴᱟ ᱰᱟᱹᱨ ᱮ ᱟᱵ᱾ ᱱᱟᱛᱮ ᱠᱷᱚᱡ ᱫᱚ ᱢᱮᱛᱟᱜ ᱢᱮ ᱯᱚᱯᱲᱚ ᱴᱚᱴᱠᱚ, ᱵᱟᱠᱷᱟᱡ ᱦᱚᱲᱜᱚᱨ᱾ ᱟᱞᱮ ᱨᱮᱱ ᱵᱟᱭᱟᱨ ᱫᱚᱞᱮ ᱦᱚᱲᱜᱚᱨ ᱠᱟᱣᱫᱮᱭᱟ, ᱡᱮᱢᱚᱱ ᱟᱞᱚᱭ ᱟᱫ ᱵᱟᱲᱟᱜ ᱢᱟ᱾ ᱛᱚ ᱱᱚᱝᱠᱟ ᱦᱚᱸ ᱠᱟᱛᱷᱟ ᱠᱚ ᱜᱟᱞᱢᱟᱨᱟᱣ ᱠᱚᱣᱟ, ᱥᱟᱹᱨᱤ ᱠᱟᱛᱷᱟ ᱠᱟᱱᱟ᱾ ᱟᱫᱚ ᱱᱤᱛᱚᱜ ᱴᱷᱮᱸᱜᱟ ᱥᱟᱵ, ᱪᱮᱫᱟᱜ ᱴᱷᱮᱸᱜᱟ ᱥᱟᱵ ᱮ ᱤᱫᱤᱭᱮᱫ, ᱴᱷᱮᱸᱜᱟ ᱥᱟᱵ ᱮ ᱥᱟᱵ ᱤᱫᱤᱭᱮᱫᱟ, ᱜᱚᱜ ᱤᱫᱤᱭᱮᱫᱟ? ᱛᱚ ᱱᱚᱝᱠᱟ ᱧᱮᱞᱚᱜᱼᱟ ᱡᱮ ᱱᱩᱭ ᱫᱚᱭ ᱟᱫ ᱜᱟᱹᱭ ᱛᱟᱱᱟᱜ ᱠᱟᱱᱟ ᱥᱮ ᱪᱮᱫ, ᱡᱮ ᱦᱚᱨ ᱦᱚᱨ ᱛᱮ ᱡᱟᱦᱟᱱᱟᱜ ᱮ ᱡᱚᱢ ᱤᱫᱤᱭᱟ ᱥᱮ ᱡᱟᱦᱟᱱᱟᱜ ᱡᱟᱦᱟᱸᱭ ᱮ ᱞᱚᱠᱥᱟᱱ ᱤᱫᱤᱭᱟ, ᱚᱱᱟᱛᱮ ᱱᱩᱭ ᱫᱚ ᱫᱟᱞ ᱤᱫᱤ ᱦᱩᱭᱩᱜᱼᱟ, ᱵᱟᱠᱷᱟᱡ ᱫᱚ ᱮᱴᱟᱜ ᱥᱮᱫ ᱛᱮ ᱥᱤᱫᱷᱟᱹ ᱦᱚᱲ ᱫᱚ ᱤᱫᱤᱭᱟᱭ ᱦᱩᱭᱩᱜᱼᱟ, ᱮᱱᱛᱮ ᱮᱴᱟᱜ ᱮᱴᱟᱜ ᱮ ᱪᱟᱞᱟᱣ ᱫᱟᱲᱮᱭᱟᱜᱼᱟ᱾ ᱵᱟᱝ, ᱚᱱᱠᱟ ᱦᱚᱸ ᱵᱟᱝ ᱠᱟᱱᱟ, ᱚᱱᱟ ᱞᱮᱠᱟ ᱫᱚ ᱵᱟᱝ ᱠᱟᱱᱟ᱾ ᱦᱳᱭ, ᱟᱵᱚᱣᱟᱜ ᱥᱚᱢᱟᱡᱽ ᱨᱮ ᱵᱤᱦᱟᱹ ᱵᱟᱯᱞᱟ ᱦᱮᱡ ᱟᱹᱜᱩ ᱦᱩᱭ ᱠᱟᱱᱟ, ᱢᱮᱱᱠᱷᱟᱱ ᱴᱷᱮᱸᱜᱟ ᱥᱟᱵ ᱫᱚ ᱞᱟᱦᱟ ᱡᱩᱜᱽ ᱨᱮ ᱵᱟᱝ ᱛᱟᱦᱮᱸ ᱠᱟᱱᱟ᱾ ᱟᱨ ᱚᱱᱮ ᱚᱱᱠᱟ ᱞᱮᱠᱟ ᱛᱮᱜᱮ ᱦᱟᱺᱰᱤ ᱦᱚᱸ, ᱦᱟᱺᱰᱤ ᱴᱩᱠᱩᱡ ᱫᱤᱯᱤᱞ ᱤᱫᱤ ᱦᱚᱸ ᱵᱟᱝ ᱛᱟᱦᱮᱸ ᱠᱟᱱᱟ᱾ ᱟᱹᱨᱤᱪᱟᱹᱞᱤ ᱨᱮᱭᱟᱜ ᱞᱟᱹᱭ ᱞᱮᱠᱟ ᱠᱟᱛᱷᱟ ᱛᱮ ᱦᱚᱲ ᱦᱚᱯᱚᱱᱟᱜ ᱫᱚ ᱵᱟᱨᱭᱟ ᱥᱚᱱᱛᱚᱠ ᱪᱤᱱᱦᱟᱹ ᱢᱮᱱᱟᱜᱼᱟ, ᱢᱤᱫᱴᱮᱡ ᱫᱚ ᱠᱟᱱᱟ ᱢᱮᱲᱦᱮᱫ ᱥᱟᱠᱟᱢ ᱟᱨ ᱢᱤᱫᱴᱮᱡ ᱫᱚ ᱠᱟᱛᱷᱟ ᱠᱟᱱᱟ ᱥᱤᱠᱟᱹ ᱟᱨ ᱠᱷᱚᱫᱟ᱾ ᱟᱨ ᱵᱟᱠᱷᱟᱡ ᱫᱚ ᱱᱚᱣᱟ ᱫᱚ ᱛᱟᱭᱱᱚᱢ ᱛᱮᱜᱮ ᱨᱟᱪᱟᱱᱟ ᱦᱮᱡ ᱟᱹᱜᱩ ᱠᱟᱱᱟ᱾ ᱵᱟᱹᱭ ᱵᱟᱹᱭ ᱛᱮ ᱡᱮᱭᱥᱮ ᱜᱷᱟᱴᱱᱟ ᱜᱷᱟᱴᱟᱣ ᱤᱫᱤ ᱠᱟᱱᱟ, ᱡᱮᱭᱥᱮ ᱚᱱᱠᱟ ᱜᱮ ᱢᱮᱛᱟᱜ ᱢᱮ ᱥᱚᱢᱩᱫᱟᱭ ᱨᱮ ᱟᱭᱢᱟ ᱞᱮᱠᱟᱱᱟᱜ ᱱᱟᱭ ᱱᱟᱜᱟᱢ ᱦᱚᱸ ᱡᱚᱲᱟᱣ ᱤᱫᱤ ᱦᱮᱡ ᱟᱹᱜᱩ ᱠᱟᱱᱟ᱾ ᱟᱫᱚ ᱱᱚᱣᱟ ᱦᱚᱸ ᱢᱤᱫᱴᱮᱱ ᱱᱟᱜᱟᱢ ᱨᱮ ᱡᱚᱲᱟᱣ ᱦᱮᱡ ᱟᱠᱟᱱ ᱢᱤᱫᱴᱮᱱ ᱜᱷᱟᱴᱱᱟ ᱠᱟᱱ ᱜᱮᱭᱟ᱾ ᱟᱫᱚ ᱴᱷᱮᱸᱜᱟ ᱪᱮᱫᱟᱜ ᱮ ᱜᱚᱜ ᱤᱫᱤᱭᱟ? ᱢᱚᱬᱮ ᱩᱴᱤ ᱨᱮ ᱴᱷᱮᱸᱜᱟ ᱠᱚ ᱜᱚᱜ ᱤᱫᱤᱭᱮᱫ ᱠᱟᱱ ᱛᱟᱦᱮᱸ ᱠᱟᱱᱟ ᱥᱮᱫᱟᱭ ᱫᱚ᱾ ᱱᱤᱛᱚᱜ ᱫᱚ ᱥᱤᱠᱪᱷᱤᱛ ᱪᱷᱮᱛᱨᱚ ᱨᱮᱫᱚ ᱱᱚᱣᱟ ᱵᱟᱹᱱᱩᱜᱼᱟ, ᱜᱟᱹᱰᱤ ᱜᱷᱚᱲᱟ ᱢᱮᱱᱟᱜ ᱤᱭᱟᱹᱛᱮ, ᱵᱟᱠᱷᱟᱡ ᱫᱚ ᱚᱠᱚᱭ ᱜᱚᱜ ᱵᱟᱲᱟᱭᱟ? ᱢᱚᱴᱚᱨ ᱥᱟᱭᱠᱮᱞ ᱛᱮ ᱪᱟᱞᱟᱜ ᱦᱚᱲ ᱫᱚ ᱯᱟᱭᱟᱬᱟ ᱪᱮᱫᱟᱜ ᱤᱫᱤᱭᱟ? ᱪᱮᱫ ᱞᱟᱹᱜᱤᱫ, ᱪᱮᱫ ᱡᱟᱹᱨᱩᱲ ᱠᱟᱣᱫᱮᱭᱟ? ᱦᱮᱸ, ᱜᱟᱹᱭ ᱜᱩᱯᱤ ᱠᱟᱲᱟ ᱜᱩᱯᱤ ᱦᱚᱲ ᱞᱮᱠᱟ, ᱟᱨ ᱜᱟᱹᱭ ᱥᱮᱸᱫᱽᱨᱟ ᱦᱚᱲ ᱞᱮᱠᱟ ᱪᱮᱫᱟᱜ ᱴᱷᱮᱸᱜᱟᱭ ᱤᱫᱤᱭᱟ? ᱵᱟᱭ ᱤᱫᱤᱭᱟ᱾ ᱛᱚ ᱚᱱᱟ ᱞᱮᱠᱟᱛᱮ ᱱᱮᱛᱟᱨ ᱵᱟᱠᱚ ᱤᱫᱤᱭᱮᱫ ᱠᱟᱱᱟ᱾ ᱦᱮᱸ, ᱰᱤᱦᱟᱹᱛᱤ ᱪᱷᱮᱛᱨᱚ ᱨᱮ, ᱵᱤᱨ ᱯᱟᱠᱟᱲᱮ ᱠᱚᱨᱮ ᱢᱮᱱᱟᱜ ᱠᱚ ᱪᱷᱟᱛᱨᱟ ᱠᱚᱨᱮ ᱫᱚ ᱱᱤᱛ ᱦᱚᱸ ᱯᱟᱹᱦᱤᱞ ᱱᱟᱹᱭᱦᱟᱹᱨ ᱪᱟᱞᱟᱜ ᱫᱚ ᱴᱷᱮᱸᱜᱟ ᱜᱚᱜ ᱤᱫᱤ ᱦᱩᱭᱩᱜ ᱠᱟᱱᱟ, ᱚᱱᱮ ᱠᱚ ᱢᱮᱱ ᱞᱮᱠᱟ ᱱᱤᱭᱚᱢ ᱞᱮᱠᱟᱛᱮ᱾ ᱟᱫᱚ ᱪᱮᱫᱟᱜ ᱜᱚᱜ ᱤᱫᱤ ᱦᱩᱭᱩᱜ ᱠᱟᱱᱟ? ᱢᱮᱱ ᱟᱠᱚ, ᱚᱱᱠᱟ ᱠᱚ ᱞᱟᱹᱭ ᱟᱹᱜᱩ ᱵᱟᱲᱟ ᱟᱠᱟᱫᱟ, ᱴᱷᱮᱸᱜᱟ ᱵᱟᱝᱢᱟ ᱠᱟᱛᱷᱟᱭ ᱤᱫᱤ ᱛᱚᱨᱟᱭ ᱦᱩᱭᱩᱜᱼᱟ᱾ ᱪᱮᱫᱟᱜ, ᱪᱮᱫ ᱞᱟᱹᱜᱤᱫ, ᱚᱱᱟ ᱨᱮᱭᱟᱜ ᱠᱩᱠᱞᱤ ᱫᱚ ᱵᱟᱝ ᱫᱚᱦᱚ ᱟᱠᱟᱱᱟ᱾ ᱦᱮᱸ, ᱟᱫᱚ ᱵᱟᱰᱟᱭ ᱨᱮᱭᱟᱜ ᱫᱚ ᱡᱟᱹᱨᱩᱲ ᱫᱚ ᱢᱮᱱᱟᱜ ᱜᱮᱭᱟ᱾ ᱟᱫᱚ ᱫᱮᱞᱟ ᱱᱚᱣᱟ ᱠᱟᱛᱷᱟ ᱱᱤᱭᱟᱹ ᱵᱷᱤᱰᱤᱭᱳ ᱛᱟᱞᱟ ᱨᱮᱵᱚᱱ ᱯᱩᱨᱩᱥ ᱞᱮᱜᱟᱭᱟ, ᱪᱩᱸᱰᱩᱜ ᱞᱮᱜᱟᱭᱟᱵᱚᱱ, ᱟᱨ ᱵᱚᱱ ᱦᱟᱹᱛᱲᱟᱹᱣ ᱞᱮᱜᱟᱭᱟ᱾ ᱡᱚ ᱠᱟᱛᱷᱟ ᱵᱟᱰᱟᱭ ᱦᱮᱡ ᱟᱹᱜᱩ ᱟᱠᱟᱱᱟ, ᱟᱵᱚᱨᱮᱱ ᱦᱟᱯᱲᱟᱢ ᱠᱚ ᱦᱚᱛᱮᱛᱮ ᱞᱟᱹᱭ ᱦᱚᱴᱚ ᱠᱟᱜ ᱵᱚᱱᱟ, ᱵᱩᱡᱩᱨ ᱦᱚᱴᱚ ᱠᱟᱜ ᱠᱚ, ᱚᱱᱟᱜᱮ ᱦᱟᱞᱟᱝ ᱜᱟᱞᱟᱝ ᱠᱟᱛᱮ, ᱥᱟᱢᱴᱟᱣ ᱠᱟᱛᱮ ᱟᱵᱚ ᱱᱚᱣᱟ ᱵᱷᱤᱰᱤᱭᱳ ᱛᱟᱞᱟᱨᱮ ᱩᱪᱷᱟᱹᱱᱚᱜ ᱠᱟᱱᱟ᱾ ᱛᱚᱵᱮ ᱱᱚᱝᱠᱟ ᱠᱟᱱᱟ, ᱵᱟᱨᱭᱟ ᱠᱩᱲᱤ ᱠᱚᱲᱟ ᱠᱚ ᱵᱟᱯᱞᱟ ᱟᱠᱟᱫ ᱠᱤᱱᱟ, ᱱᱩᱠᱤᱱ ᱫᱚ ᱱᱟᱵᱟᱞᱚᱠ ᱧᱚᱜ ᱜᱮᱭᱟ ᱠᱤᱱ, ᱪᱮᱸᱰᱟ ᱩᱛᱟᱹᱨ ᱫᱚ ᱵᱟᱝ᱾ ᱟᱨ ᱩᱱ ᱚᱠᱛᱚ ᱨᱮ ᱱᱩᱭ ᱱᱤᱛ ᱨᱮᱭᱟᱜ ᱵᱚᱞᱮ ᱥᱮᱨᱣᱟ ᱥᱟᱶᱛᱟ ᱨᱮᱭᱟᱜ ᱞᱟᱭᱼᱞᱟᱠᱪᱟᱨ ᱠᱚ ᱢᱮᱛᱟᱜ ᱢᱮ, ᱵᱩᱠᱟᱹ ᱛᱚᱯᱟ ᱦᱟᱺᱰᱤ ᱫᱚ ᱵᱟᱝ ᱤᱫᱤᱜ ᱠᱟᱱ, ᱵᱩᱠᱟᱹ ᱛᱚᱯᱟ ᱦᱟᱺᱰᱤ ᱤᱫᱤᱜ ᱠᱟᱱᱟ᱾ ᱭᱟᱱᱤ ᱠᱤ ᱦᱟᱺᱰᱤ ᱠᱚ ᱤᱫᱤᱭᱮᱫᱟ, ᱛᱟᱵᱮᱱ ᱠᱷᱟᱹᱡᱟᱹᱲᱤ ᱠᱚ ᱤᱫᱤᱭᱮᱫᱟ᱾ ᱭᱟᱱᱤ ᱠᱤ ᱵᱟᱯᱞᱟ ᱠᱮ ᱵᱟᱫ ᱠᱩᱲᱤ ᱫᱚ ᱡᱟᱶᱟᱭ ᱚᱲᱟᱜ ᱠᱷᱚᱱ ᱚᱠᱚᱭ ᱦᱤᱡᱩᱜ ᱠᱟᱱᱟ ᱯᱟᱹᱦᱤᱞ ᱫᱷᱟᱣ, ᱚᱱᱟᱜᱮ ᱚᱱᱟ ᱠᱚ ᱢᱮᱛᱟᱣᱟᱜ ᱠᱟᱱᱟ᱾ ᱡᱟᱭᱦᱳᱠ, ᱱᱚᱣᱟ ᱦᱚᱸ ᱦᱮᱡ ᱟᱹᱜᱩᱣᱟᱜ ᱠᱟᱱᱟ ᱜᱮᱭᱟ, ᱢᱮᱱᱠᱷᱟᱱ ᱱᱚᱣᱟ ᱞᱟᱦᱟᱨᱮ ᱱᱚᱣᱟ ᱫᱚ ᱵᱟᱝ ᱛᱟᱦᱮᱸ ᱠᱟᱱᱟ, ᱮᱠᱮᱱ ᱛᱟᱵᱮᱱ ᱠᱷᱟᱹᱡᱟᱹᱲᱤ ᱠᱚ ᱟᱹᱜᱩᱭᱮᱫ ᱛᱟᱦᱮᱸ ᱠᱟᱱᱟ, ᱢᱮᱛᱟᱜ ᱢᱮ ᱦᱟᱯᱲᱟᱢ ᱠᱚ ᱠᱚᱭᱚᱜ ᱫᱟᱨᱟᱢ, ᱵᱟᱠᱷᱟᱡ ᱫᱚ ᱯᱮᱲᱟ ᱯᱨᱚᱵᱷᱩ ᱠᱚ ᱪᱮᱨᱮᱡ ᱫᱟᱨᱟᱢ, ᱚᱱᱟ ᱞᱟᱹᱜᱤᱫ ᱛᱮ ᱛᱟᱵᱮᱱ ᱠᱷᱟᱹᱡᱟᱹᱲᱤ ᱠᱚ ᱟᱹᱜᱩ ᱫᱟᱨᱟᱭᱮᱫ ᱠᱟᱱ ᱛᱟᱦᱮᱸ ᱠᱟᱱᱟ᱾ ᱟᱫᱚ ᱱᱩᱭ ᱢᱟᱹᱭ ᱠᱩᱲᱤ ᱜᱤᱫᱽᱨᱟᱹ ᱦᱚᱸ ᱛᱟᱵᱮᱱ ᱠᱷᱟᱹᱡᱟᱹᱲᱤ ᱫᱤᱯᱤᱞ ᱠᱟᱛᱮᱫ ᱮ ᱦᱤᱡᱩᱜ ᱠᱟᱱᱟ᱾ ᱟᱫᱚ ᱪᱮᱫ ᱵᱟᱝ ᱥᱮᱢ ᱢᱮᱱ ᱠᱮᱭᱟ, ᱵᱟᱝ ᱫᱚ ᱟᱹᱱᱟᱹᱲᱤᱜ ᱠᱟᱱ ᱛᱮᱠᱤᱱ, ᱵᱟᱝ ᱫᱚ ᱵᱟᱠᱚ ᱪᱮᱫ ᱵᱮᱯᱟᱨ ᱤᱭᱟᱹᱛᱮ, ᱠᱚᱲᱟ ᱢᱟ ᱞᱟᱦᱟ ᱞᱟᱦᱟᱛᱮ ᱢᱚᱦᱰᱟᱭᱮᱱ, ᱟᱡ ᱜᱮ ᱟᱠᱚ ᱚᱲᱟᱜ ᱛᱮ ᱪᱟᱞᱟᱜ ᱛᱟᱱᱟᱜ ᱠᱟᱱ ᱞᱮᱠᱟ ᱢᱚᱦᱰᱟᱭᱮᱱᱟ᱾ ᱛᱟᱭᱱᱚᱢ ᱥᱮᱫ ᱨᱮ ᱟᱡᱨᱮ ᱵᱟᱹᱦᱩ ᱫᱚᱭ ᱫᱮᱱᱟ ᱠᱚᱭᱚᱜ ᱨᱩᱣᱟᱹᱲ ᱛᱟᱱᱟᱜ, ᱚᱱᱟ ᱦᱚᱸ ᱵᱟᱝ, ᱵᱤᱨ ᱯᱟᱠᱟᱲᱮ ᱦᱚᱨ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟᱭ, ᱪᱟᱞᱟᱜ ᱠᱟᱱᱟᱭ, ᱟᱡ ᱫᱚ ᱢᱩᱨᱩ ᱠᱟᱛᱮ ᱛᱟᱲᱟᱢ ᱡᱚᱝ ᱠᱟᱱᱟᱭ᱾ ᱛᱟᱭᱱᱚᱢ ᱥᱮᱫ ᱨᱮ ᱟᱡ ᱨᱤᱱᱤᱡ ᱢᱮᱱᱟᱭᱟ ᱥᱮ ᱵᱟᱹᱱᱩᱭᱟ, ᱚᱱᱟ ᱦᱚᱸ ᱵᱟᱭ ᱛᱚᱞᱟᱥ ᱵᱟᱲᱟ ᱠᱟᱱᱟ᱾ ᱡᱟᱭᱦᱳᱠ, ᱪᱮᱫ ᱦᱩᱭᱱᱟ ᱜᱷᱚᱴᱱᱟ, ᱧᱮᱞ ᱢᱮᱥᱮ, ᱜᱟᱹᱲᱤ ᱢᱟ ᱚᱱᱟ ᱦᱚᱨ ᱵᱤᱨ ᱨᱮ ᱯᱟᱨᱚᱢ ᱚᱠᱛᱚ ᱨᱮ, ᱚᱱᱟ ᱵᱤᱨ ᱯᱟᱠᱟᱲ ᱵᱩᱨᱩ ᱨᱮ ᱯᱟᱨᱚᱢ ᱚᱠᱛᱮ ᱨᱮ ᱜᱟᱹᱲᱤ ᱢᱟ ᱛᱟᱵᱮᱱ ᱠᱷᱟᱹᱡᱟᱹᱲᱤ ᱨᱮᱭᱟᱜ ᱵᱟᱥ ᱛᱮ ᱩᱱᱤ ᱠᱩᱲᱤᱢ ᱧᱮᱞ ᱢᱮ ᱟᱹᱛᱠᱤᱨ ᱠᱮᱫᱮᱭᱟ᱾ ᱟᱹᱛᱠᱤᱨ ᱠᱮᱫᱮ ᱠᱷᱟᱱ ᱱᱩᱭ ᱜᱟᱹᱲᱤ ᱫᱚ ᱟᱫᱚ ᱮᱠᱟᱞᱛᱮ ᱩᱱᱤ ᱫᱚ ᱧᱟᱨᱟᱜ ᱧᱟᱨᱟᱭ ᱦᱚᱦᱚᱭᱮᱫᱟ᱾ ᱟᱫᱚ ᱵᱮᱪᱟᱨᱟ ᱩᱱᱤ ᱫᱚ ᱧᱟᱨᱟᱜ ᱧᱟᱨᱟᱭ ᱦᱚᱦᱚᱭᱮᱫᱟ, ᱵᱤᱨ ᱯᱟᱠᱟᱲ ᱨᱮ ᱪᱤᱞᱤ ᱦᱚᱸ ᱵᱟᱹᱱᱩᱜ ᱠᱚ, ᱟᱹᱰᱤ ᱟᱸᱴᱮ ᱦᱚᱦᱚᱭᱮᱫᱟ, ᱮᱱᱛᱮ ᱢᱮᱱᱠᱷᱟᱱ ᱜᱚᱜᱚᱝᱤᱡ ᱢᱟ ᱦᱟᱹᱱᱤ ᱥᱮᱱ ᱞᱟᱦᱟᱣ ᱟᱠᱟᱱᱟ, ᱚᱠᱟ ᱥᱮᱫ ᱯᱤᱰᱜᱟᱹᱣ ᱞᱟᱦᱟᱣ ᱟᱠᱟᱱᱟ ᱟᱨᱮ ᱪᱟᱞᱟᱣ ᱟᱠᱟᱱᱟ ᱩᱱᱤ ᱢᱟ᱾ ᱟᱡ ᱜᱮ ᱠᱟᱛᱷᱟᱭ ᱟᱠᱚ ᱚᱲᱟᱜ ᱮ ᱩᱭᱦᱟᱹᱨᱮᱫ ᱠᱟᱱ ᱞᱮᱠᱟ᱾ ᱟᱫᱚ ᱧᱮᱞ ᱢᱮᱥᱮ ᱜᱷᱟᱴᱱᱟ ᱪᱮᱫ ᱦᱩᱭᱱᱟ᱾ ᱛᱚ ᱱᱚᱣᱟ ᱫᱚ ᱪᱮᱠᱟ ᱪᱚ ᱞᱩᱛᱩᱨ ᱨᱮ ᱰᱷᱟᱠᱮᱫ ᱧᱟᱢ ᱟᱫᱮᱭᱟ ᱡᱮ ᱧᱟᱨᱟᱜ ᱧᱟᱨᱟᱜ ᱟᱭᱳ ᱦᱚᱲᱟᱜ ᱦᱚᱦᱚ ᱞᱮᱠᱟ ᱟᱸᱡᱚᱢᱚᱜ ᱠᱟᱱᱟ, ᱠᱩᱲᱤ ᱜᱤᱫᱽᱨᱟᱹ ᱦᱚᱦᱚ ᱞᱮᱠᱟ ᱟᱸᱡᱚᱢᱚᱜ ᱠᱟᱱᱟ᱾ ᱠᱚᱭᱚᱜ ᱨᱩᱣᱟᱹᱲ ᱠᱮᱫ ᱢᱟ ᱟᱡ ᱨᱮᱱᱮ ᱧᱮᱞᱮ ᱠᱟᱱ ᱵᱟᱹᱱᱩᱭᱟ᱾ ᱛᱚ ᱦᱩᱫᱤᱥ ᱠᱮᱫᱟᱭ ᱱᱩᱭ ᱜᱮ ᱦᱚᱦᱚᱭᱮᱫᱟ᱾ ᱟᱫᱚ ᱚᱠᱟ ᱥᱮᱫ ᱦᱚᱦᱚᱭᱮᱫᱟ ᱚᱱᱛᱮ ᱫᱟᱹᱲ ᱤᱫᱤ ᱠᱮᱫᱟ᱾ ᱛᱷᱟᱯᱮ ᱛᱷᱚᱲᱮ ᱫᱟᱹᱲ ᱮᱫᱟ᱾ ᱤᱱᱟᱹᱜ ᱛᱮᱜᱮ ᱦᱟᱱᱛᱮ ᱠᱷᱚᱡ ᱥᱮᱸᱫᱽᱨᱟ ᱵᱩᱨᱩ ᱠᱚ ᱥᱮᱱ ᱟᱠᱟᱱ ᱦᱚᱲ ᱠᱚ ᱫᱩᱸᱜᱩᱫ ᱫᱩᱸᱜᱩᱫ ᱚᱱᱛᱮ ᱠᱷᱚᱡ ᱦᱚᱲ ᱠᱚ ᱯᱷᱮᱰ ᱟᱠᱟᱱᱟ ᱤᱱᱟᱹ ᱠᱚ ᱯᱟᱛᱟᱨ ᱠᱚᱨᱮ ᱜᱮ᱾ ᱟᱨ ᱮᱠᱟᱞᱛᱮ ᱱᱚᱣᱟ ᱦᱚᱦᱚ ᱟᱸᱡᱚᱢ ᱛᱮ ᱫᱷᱟᱢᱯᱮ ᱛᱷᱚᱲᱮ ᱩᱱᱠᱩ ᱦᱚᱸᱠᱚ ᱧᱤᱨ ᱯᱷᱮᱰ ᱮᱱᱟ ᱟᱨ ᱚᱱᱟ ᱡᱟᱭᱜᱟ ᱠᱚ ᱜᱷᱮᱨᱟᱣ ᱠᱮᱫᱟ, ᱚᱠᱟ ᱡᱟᱭᱜᱟ ᱨᱮ ᱩᱱᱤ ᱠᱩᱲᱤ ᱜᱤᱫᱽᱨᱟᱹ ᱦᱚᱦᱚᱭᱮᱫ ᱛᱟᱦᱮᱸ ᱠᱟᱱᱟ᱾ ᱥᱟᱹᱨᱤ ᱠᱚ ᱧᱟᱢ ᱠᱮᱫᱮ ᱢᱟ ᱩᱱᱤ ᱜᱟᱹᱲᱤ ᱢᱟ ᱚᱱᱟ ᱠᱷᱟᱹᱡᱟᱹᱲᱤ ᱨᱮᱡᱮ ᱠᱟᱱ ᱛᱩᱞᱩᱡ ᱛᱮ᱾ ᱟᱨ ᱢᱮᱛᱟᱜ ᱢᱮ ᱩᱱᱤ ᱫᱚᱭ ᱮᱱᱛᱮᱫ ᱩᱱᱤ ᱠᱷᱟᱹᱡᱟᱹᱲᱤ ᱱᱩᱭ ᱦᱚᱸ ᱨᱟᱭ ᱨᱩᱠᱷᱤᱭᱟᱹ ᱨᱮᱭᱟᱜ ᱠᱟᱱ ᱛᱟᱭᱟ᱾ ᱮᱱᱛᱮᱫ ᱱᱚᱣᱟ ᱦᱟᱯᱲᱟᱢ ᱠᱚ ᱠᱚᱭᱚᱜ ᱫᱟᱨᱟᱢ ᱨᱮᱭᱟᱜ ᱠᱟᱱᱟ, ᱯᱮᱲᱟ ᱯᱨᱚᱵᱷᱩ ᱠᱚ ᱮᱢ ᱫᱟᱨᱟᱢ ᱠᱚ ᱨᱮᱭᱟᱜ ᱠᱟᱱᱟ, ᱢᱮᱱᱠᱷᱟᱱ ᱱᱩᱭ ᱨᱮᱨᱮᱡ ᱠᱟᱱᱟ᱾ ᱟᱫᱚ ᱱᱚᱝᱠᱟ ᱞᱮᱠᱟᱛᱮ ᱱᱩᱭ ᱦᱚᱸ ᱡᱤᱜᱤᱨᱮ ᱞᱟᱜᱟᱣ ᱠᱟᱜ ᱟᱨ ᱜᱟᱹᱲᱤ ᱦᱚᱸ ᱡᱤᱜᱤᱨᱮ ᱞᱟᱜᱟᱣ ᱠᱟᱜ ᱛᱮ ᱮᱥᱮᱫ ᱜᱷᱮᱨᱟᱣ ᱠᱮᱫᱮᱭᱟ ᱠᱚ ᱟᱨ ᱜᱟᱹᱲᱤ ᱠᱚ ᱜᱚᱡ ᱠᱮᱫᱮᱭᱟ᱾ ᱟᱨ ᱛᱟᱵᱮᱱ ᱠᱷᱟᱹᱡᱟᱹᱲᱤ ᱠᱚ ᱵᱟᱧᱪᱟᱣ ᱠᱮᱫᱟ ᱟᱨ ᱩᱱᱤ ᱠᱩᱲᱤ ᱜᱤᱫᱽᱨᱟᱹ ᱦᱚᱸᱠᱚ ᱵᱟᱧᱪᱟᱣ ᱠᱮᱫᱟ᱾ ᱟᱨ ᱚᱱᱮ ᱥᱮᱸᱫᱽᱨᱟ ᱠᱟᱨᱠᱷᱟ ᱨᱮᱱ ᱦᱚᱲ ᱠᱚᱫᱚ ᱱᱩᱠᱤᱱ ᱵᱟᱱᱟᱨ ᱠᱩᱲᱤ ᱠᱚᱲᱟ ᱜᱮ ᱠᱩᱲᱤ ᱚᱲᱟᱜ ᱦᱟᱹᱵᱤᱡ ᱠᱚ ᱤᱫᱤ ᱦᱚᱴᱚ ᱠᱟᱜ ᱠᱤᱱᱟ᱾ ᱟᱫᱚ ᱤᱫᱤ ᱦᱚᱴᱚ ᱠᱟᱜ ᱠᱤᱱ ᱠᱷᱟᱡ ᱡᱚᱛᱚ ᱨᱮᱭᱟᱜ ᱠᱟᱹᱦᱱᱤ ᱠᱩᱫᱩᱢ ᱠᱚ ᱞᱟᱹᱭ ᱵᱟᱲᱟᱣᱟᱫ ᱠᱚ ᱠᱷᱟᱡ, ᱟᱫᱚ ᱵᱟᱯᱚ ᱚᱱᱮ ᱩᱱ ᱠᱷᱚᱡ ᱜᱮ ᱛᱤᱦᱤᱧ ᱫᱚ ᱠᱩᱲᱤ ᱛᱟᱭᱱᱚᱢ ᱛᱮ ᱭᱟ ᱜᱷᱟᱨᱚᱸᱡᱽ ᱨᱮᱱ ᱵᱟᱹᱦᱩ ᱛᱟᱭᱱᱚᱢ ᱛᱮ ᱴᱷᱮᱸᱜᱟ ᱜᱚᱜ ᱠᱟᱛᱮ ᱪᱟᱞᱟᱜ ᱦᱩᱭᱩᱜ ᱠᱟᱱᱟ, ᱡᱮᱢᱚᱱ ᱟᱢ ᱵᱟᱹᱦᱩᱢ ᱨᱩᱠᱷᱤᱭᱟᱹ ᱫᱟᱲᱮᱣᱟᱭ ᱵᱤᱨ ᱨᱮᱱ ᱡᱟᱱ ᱡᱟᱱᱣᱟᱨ ᱠᱚ ᱠᱷᱚᱡ, ᱚᱱᱟ ᱨᱮᱭᱟᱜ ᱡᱤᱢᱢᱟᱹᱫᱟᱨᱤ ᱜᱚᱜᱚᱜ ᱤᱡ ᱠᱟᱱᱟᱢ ᱟᱢ ᱫᱚ᱾ ᱚᱱᱟ ᱤᱭᱟᱹ ᱛᱮᱜᱮ ᱩᱱᱤ ᱵᱟᱧᱪᱟᱣᱮ ᱨᱮᱭᱟᱜ ᱡᱤᱢᱢᱟᱹᱫᱟᱨᱤ ᱟᱢ ᱫᱚ ᱜᱚᱜ ᱦᱩᱭᱩᱜ ᱛᱟᱢᱟ᱾ ᱟᱫᱚ ᱚᱱᱮ ᱩᱱ ᱨᱮᱭᱟᱜ ᱮᱫᱽᱨᱮ ᱛᱮᱜᱮ ᱛᱤᱦᱤᱧ ᱦᱚᱸ ᱵᱟᱯᱞᱟ ᱨᱮ ᱛᱟᱞᱟ ᱠᱷᱩᱱᱴᱤ ᱨᱮ ᱩᱱᱤ ᱜᱟᱹᱲᱤ ᱠᱚ ᱛᱚᱞ ᱠᱟᱭ ᱠᱟᱱᱟ᱾ ᱛᱚ ᱦᱚᱲ ᱞᱮᱠᱟᱭ ᱧᱮᱞᱚᱜᱼᱟ ᱩᱱᱤ ᱜᱟᱹᱲᱤ ᱫᱚ᱾ ᱟᱫᱚ ᱠᱚ ᱛᱚᱞ ᱠᱟᱭᱟ, ᱚᱠᱚᱭ ᱫᱚ ᱫᱟᱨᱮ ᱠᱮᱴᱮᱡ ᱦᱟᱴᱟᱜ ᱦᱚᱸᱠᱚ ᱛᱚᱞ ᱠᱟᱜ ᱠᱟᱱᱟ, ᱨᱟᱹᱯᱩᱫ ᱠᱷᱟᱹᱪᱞᱟᱹᱜ ᱦᱚᱸᱠᱚ ᱛᱚᱞᱮᱫ ᱠᱟᱱᱟ᱾ ᱟᱫᱚ ᱡᱟᱦᱟᱸ ᱟᱰᱮ ᱯᱟᱥᱮ ᱨᱮᱱ ᱠᱚᱲᱟ ᱠᱚᱫᱚ ᱠᱚ ᱦᱮᱡ ᱞᱮᱱ ᱨᱮ ᱢᱟᱰᱣᱟ ᱞᱟᱛᱟᱨ ᱨᱮ, ᱟᱫᱚ ᱪᱮᱫ ᱞᱮᱠᱟᱢ ᱟᱢ ᱫᱚᱢ ᱚᱸᱰᱮᱢ ᱠᱷᱚᱫ ᱟᱠᱟᱫ ᱛᱟᱞᱟ ᱠᱷᱩᱱᱴᱤ ᱨᱮ, ᱚᱱᱠᱟ ᱜᱮᱠᱚ ᱯᱟᱹᱡᱷᱟᱹᱲᱟ᱾ ᱡᱩᱫᱤ ᱜᱟᱹᱲᱤᱢ ᱛᱚᱞ ᱠᱮᱫᱮᱭᱟ ᱢᱮᱱᱠᱷᱟᱱ ᱟᱸᱰ ᱥᱟᱸᱰ ᱠᱚ ᱯᱟᱹᱡᱷᱟᱹᱲᱟ, ᱪᱮᱫ ᱦᱚᱸ ᱵᱟᱢ ᱨᱚᱲ ᱫᱟᱲᱮᱭᱟᱠᱚᱣᱟ, ᱥᱤᱢᱟᱹ ᱠᱚ ᱛᱟᱞᱚᱢ ᱞᱚᱴᱚᱢᱟ᱾ ᱟᱨ ᱡᱩᱫᱤ ᱪᱤᱞᱤ ᱦᱚᱸ ᱵᱟᱹᱱᱩᱜ ᱠᱚᱣᱟ, ᱮᱠᱫᱚᱢ ᱥᱟᱯᱷᱟ ᱥᱟᱫᱟ ᱜᱮᱭᱟ, ᱛᱚᱵᱮ ᱠᱷᱟᱡ ᱵᱟᱠᱚ ᱯᱟᱹᱡᱷᱟᱹᱲᱟ᱾ ᱛᱚᱵᱮ ᱚᱱᱟ ᱦᱚᱸ ᱱᱤᱛ ᱨᱮᱭᱟᱜ ᱠᱟᱛᱷᱟ ᱛᱟᱦᱮᱸ ᱫᱚᱦᱚ ᱦᱮᱡ ᱠᱟᱱᱟ᱾ ᱟᱫᱚ ᱡᱟᱭᱦᱳᱠ, ᱱᱚᱣᱟ ᱠᱷᱚᱡ ᱱᱟᱣᱟ ᱪᱮᱪᱮᱫᱟᱜ ᱡᱟᱹᱨᱩᱲ ᱯᱮ ᱧᱟᱢ ᱠᱟᱜᱼᱟ ᱢᱮᱱᱛᱮᱧ ᱟᱥᱚᱜ ᱠᱟᱱᱟ᱾ ᱟᱨ ᱚᱱᱮ ᱩᱱ ᱠᱷᱚᱡ ᱜᱮ ᱟᱵᱚ ᱴᱷᱮᱸᱜᱟ ᱥᱟᱥᱟᱵ, ᱴᱷᱮᱸᱜᱟ ᱜᱚᱜ ᱠᱟᱛᱮ ᱵᱟᱹᱦᱩ ᱛᱟᱭᱱᱚᱢ ᱨᱮ ᱛᱟᱲᱟᱢ ᱩᱱ ᱠᱷᱚᱡ ᱜᱮ ᱮᱦᱚᱵ ᱮᱱᱟ᱾ ᱟᱨ ᱜᱟᱹᱲᱤ ᱟᱠᱟ ᱢᱟᱰᱣᱟ ᱨᱮ ᱩᱱ ᱠᱷᱚᱡ ᱜᱮ ᱮᱦᱚᱵ ᱟᱠᱟᱱᱟ᱾ ᱡᱟᱭᱦᱳᱠ, ᱱᱚᱣᱟ ᱯᱮ ᱧᱮᱞ ᱠᱮᱫ ᱟᱸᱡᱚᱢ ᱠᱮᱫ ᱛᱮ ᱟᱹᱰᱤ ᱥᱟᱭ ᱥᱟᱭ ᱡᱚᱦᱟᱨ ᱟᱨ ᱥᱟᱨᱦᱟᱣ ᱮᱢᱟ ᱯᱮ ᱛᱩᱞᱩᱡ ᱠᱟᱹᱴᱤᱡ ᱢᱟᱪᱷᱟ ᱱᱮᱦᱚᱨ ᱛᱟᱦᱮᱸᱭᱮᱱᱟ, ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱜᱷᱟᱱᱴᱤ ᱵᱟᱴᱚᱱ ᱡᱚᱴᱮᱫ ᱛᱚᱨᱟ ᱟᱞᱚᱯᱮ ᱦᱤᱲᱤᱧᱟ᱾ ᱟᱨ ᱢᱚᱱ ᱨᱮᱭᱟᱜ ᱢᱚᱱ ᱠᱟᱛᱷᱟ ᱠᱚᱢᱮᱱᱴ ᱨᱮ ᱵᱟᱰᱟᱭ ᱦᱚᱪᱚᱭ ᱛᱟᱵᱚᱱ ᱯᱮ᱾ ᱟᱭᱢᱟ ᱥᱟᱨᱦᱟᱣ ᱡᱚᱛᱚ ᱠᱚᱜᱮ ᱡᱚᱦᱟᱨ᱾